ᱵᱷᱤᱸᱰᱤ ᱞᱟᱛᱟᱨ ᱨᱤᱧ ᱯᱩᱭᱥᱟᱹᱧ ᱫᱚᱦᱚ ᱞᱮᱫ ᱛᱮ ᱜᱤᱫᱽᱨᱟᱹ ᱵᱮᱱᱟᱣᱮᱱ ᱛᱤᱧᱟ, ᱟᱨ ᱵᱟᱠᱷᱟᱱ ᱫᱚ ᱚᱠᱟᱨᱮ? ᱠᱚᱲᱟ ᱢᱟᱭ ᱵᱩᱞ ᱠᱚᱜ᱾ ᱢᱮᱛᱟᱢ ᱢᱮᱭᱟ ᱛᱚ᱾ ᱚᱱᱟ ᱫᱚ ᱞᱟᱰᱮᱱᱟ᱾ ᱡᱤᱞ ᱜᱮ ᱵᱟᱢ ᱡᱚᱢᱟ? ᱠᱷᱟᱹᱞᱤ ᱯᱳᱞᱴᱤ ᱡᱤᱞ ᱪᱷᱟᱲᱟ ᱪᱮᱫ ᱦᱚᱸ ᱵᱟᱭ ᱡᱚᱢᱟ᱾ ᱪᱤᱞᱤ ᱜᱤᱫᱽᱨᱟᱹ ᱠᱟᱱᱟᱭ ᱡᱮ ᱵᱟᱵᱟ? ᱯᱳᱞᱴᱤ ᱡᱤᱞ ᱡᱚᱢ ᱦᱚᱸᱧ ᱵᱟᱹᱜᱤ ᱞᱟᱜᱟᱫᱟ᱾ ᱡᱚᱢ ᱦᱚᱸᱢ ᱵᱟᱹᱜᱤ ᱞᱟᱹᱜᱤᱫᱟ? ᱪᱮᱫ ᱠᱷᱟᱹᱛᱤᱨ, ᱠᱟᱨᱚᱱᱴᱟ ᱪᱮᱫ? ᱚ, ᱫᱟᱜ ᱚᱢᱚᱱᱟᱭ ᱠᱟᱱᱟ ᱥᱮ? ᱟᱢ ᱫᱚ ᱪᱮᱫ ᱡᱤᱞ ᱟᱞᱚᱢ ᱡᱚᱢᱟ, ᱵᱩᱡᱷᱟᱹᱣ ᱠᱮᱜ ᱟᱢ ᱥᱮ? ᱵᱤᱞᱤ ᱫᱚᱧ ᱡᱚᱢ ᱜᱮᱭᱟ ᱡᱟᱦᱟᱸ ᱛᱤᱥ ᱠᱚᱨᱮ᱾ ᱚᱱᱟ ᱦᱚᱸᱛᱚ ᱜᱚᱨᱚᱢ ᱡᱤᱱᱤᱥ ᱠᱟᱱᱟ᱾ ᱦᱳᱭ, ᱟᱫᱚ ᱯᱳᱞᱴᱨᱤ ᱡᱤᱞ ᱫᱚ ᱵᱟᱹᱜᱤ᱾ ᱠᱷᱟᱹᱞᱤ ᱦᱟᱹᱠᱩ᱾ 150 ᱴᱟᱠᱟ ᱠᱤᱞᱳ᱾ 75 ᱴᱟᱠᱟ ᱱᱟ ᱠᱤᱞᱳ, ᱟᱫᱷᱟ ᱠᱤᱞᱳ ᱨᱮ 70 ᱴᱟᱠᱟ᱾ 60 ᱴᱟᱠᱟ ᱛᱮ ᱮᱢᱚᱜ ᱢᱮ ᱫᱮ᱾ ᱦᱚᱵᱮ, ᱦᱚᱵᱮ, ᱫᱮ, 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 ᱫᱮ᱾ 60 ᱴᱟᱠᱟ ᱦᱚᱭ ᱫᱮ᱾ ᱦᱚᱵᱮ, ᱦᱚᱵᱮ, ᱦᱚᱵᱮ᱾ ᱳ, ᱠᱤᱱᱤ ᱟᱱᱤ 60 ᱴᱟᱠᱟ᱾ ᱳ, ᱠᱤᱱᱤ ᱟᱱᱤ ᱦᱩᱭᱩᱜᱼᱟ, ᱫᱮ᱾ 70 ᱴᱟᱠᱟ ᱫᱮᱵᱚ, ᱦᱮᱞᱟ? ᱱᱟ, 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 ᱱᱟ᱾ 60 ᱴᱟᱠᱟ, 60 ᱴᱟᱠᱟ᱾ 60 ᱴᱟᱠᱟ ᱛᱮᱜᱮ᱾ ᱪᱮᱫᱟᱜ ᱵᱟᱝᱟ ᱮᱢᱚᱜᱼᱟᱭ? ᱦᱚᱵᱮ, ᱦᱚᱵᱮ᱾ ᱦᱚᱵᱮ, ᱦᱚᱵᱮ᱾ ᱠᱮᱱᱮ ᱦᱚᱵᱮ ᱱᱟ? ᱪᱷᱳᱴᱳ ᱩᱛᱟᱹᱨ ᱠᱚᱫᱚ ᱵᱟᱝᱟ, ᱱᱩᱜᱼᱩ ᱱᱩᱠᱩ ᱠᱚ᱾ ᱦᱚᱸ, ᱮᱴ, ᱮᱴ, ᱮᱴ᱾ ᱟᱨ ᱱᱩᱜᱼᱩ ᱱᱩᱭ ᱞᱟᱛᱟᱨ ᱨᱤᱱᱤᱡ ᱢᱤᱫᱴᱮᱱ᱾ ᱱᱩᱜᱼᱩ ᱱᱩᱠᱩ ᱠᱚ᱾ ᱮᱠᱞᱟ ᱦᱚᱲ ᱞᱟᱹᱜᱤᱫ ᱫᱚ ᱵᱟᱝ, ᱢᱤᱫ ᱦᱚᱲ ᱜᱮ ᱡᱚᱢ ᱠᱚᱣᱟᱭ᱾ ᱦᱩᱭᱱᱟ᱾ ᱟᱨ ᱮᱠᱴᱟ ᱠᱷᱟᱵᱮ? ᱟᱨ ᱮᱠᱴᱟ ᱠᱷᱟᱵᱮ? ᱪᱷᱚᱴᱤ᱾ ᱯᱩᱨᱟᱹ ᱰᱮᱞᱤ ᱜᱮ ᱵᱤᱞᱤᱭᱮᱫ ᱛᱟᱢᱟ, ᱦᱮᱸ? ᱛᱟᱜᱽᱲᱟ ᱥᱤᱢ ᱟᱹᱜᱩ ᱟᱠᱟᱫᱮᱭᱟ᱾ 9:45 ᱵᱟᱡᱟᱜ ᱠᱟᱱᱟ ᱱᱤᱛᱚᱜ ᱫᱷᱟᱹᱨᱤᱡ ᱛᱮ ᱛᱮᱦᱮᱧ ᱫᱟᱠᱟ ᱟᱹᱣᱨᱤ ᱡᱚᱢ ᱦᱩᱭᱩᱜᱼᱟ᱾ ᱛᱮᱦᱮᱧ ᱪᱮᱫ ᱪᱤᱠᱟᱹ ᱦᱩᱭᱩᱜᱼᱟ, ᱚᱱᱮ ᱚᱱᱟᱜᱮ ᱦᱟᱸᱜ᱾ ᱛᱮᱦᱮᱧ ᱫᱚ ᱜᱟᱹᱰᱤ ᱥᱟᱯᱷᱟ ᱦᱩᱭᱩᱜᱼᱟ ᱥᱮ, ᱟᱹᱰᱤ ᱫᱤᱱ ᱠᱷᱚᱱ ᱜᱟᱹᱰᱤ ᱵᱟᱝ ᱥᱟᱯᱷᱟ ᱦᱩᱭᱩᱜᱼᱟ᱾ ᱛᱚ ᱯᱷᱤᱨ ᱫᱟᱠᱟ ᱡᱚᱢ ᱦᱩᱭ ᱞᱮᱱ ᱜᱮ, ᱤᱱᱟᱹ ᱯᱚᱨᱮ ᱵᱚᱱ ᱧᱟᱯᱟᱢ ᱠᱟᱱᱟ ᱦᱟᱸᱜ᱾ ᱫᱟᱠᱟ ᱡᱚᱢ ᱠᱟᱛᱮ ᱠᱟᱹᱡ ᱛᱟᱞᱟᱝ ᱪᱮᱫ ᱤᱧ ᱜᱤᱛᱤᱡ ᱮᱱᱟ, ᱮᱠᱫᱚᱢᱤᱧ ᱡᱟᱹᱯᱤᱫ ᱩᱛᱟᱹᱨ ᱠᱮᱭᱟ᱾ ᱢᱚᱛᱞᱚᱵ ᱠᱤ ᱚᱲᱟᱜ ᱨᱮ ᱛᱟᱦᱮᱱ ᱥᱮ ᱪᱤᱯᱞᱮ ᱠᱷᱟᱹᱞᱤ ᱡᱟᱹᱯᱤᱫ ᱪᱷᱟᱲᱟ ᱚᱱᱟ ᱠᱟᱹᱢᱤ ᱜᱮ ᱵᱟᱹᱱᱩᱜ ᱛᱤᱧᱟᱹ᱾ ᱤᱧ ᱢᱚᱱᱮᱭᱮᱫ ᱛᱟᱦᱮᱱᱟ ᱠᱤ ᱜᱟᱹᱰᱤᱧ ᱥᱟᱯᱷᱟᱭᱟ, ᱛᱚ ᱱᱤᱛᱚᱜ ᱫᱷᱟᱹᱨᱤᱡ ᱛᱮ ᱪᱮᱫ ᱦᱚᱸ ᱟᱹᱣᱨᱤᱧ ᱪᱤᱠᱟᱹᱭᱟ᱾ ᱱᱤᱛᱚᱜ 12ᱴᱟ ᱵᱟᱡᱟᱜ ᱠᱟᱱᱟ᱾ ᱜᱟᱹᱰᱤ ᱥᱟᱯᱷᱟ ᱦᱩᱭᱩᱜᱼᱟ ᱛᱮᱦᱮᱧ ᱫᱚ᱾ ᱢᱚᱛᱞᱚᱵ ᱠᱤ ᱤᱞ ᱤᱧ ᱞᱩᱛᱩᱨ ᱟᱹᱰᱤ ᱡᱳᱨ ᱵᱟᱵᱟᱫᱤᱧ ᱠᱟᱱᱟ᱾ ᱜᱚᱲᱟ ᱠᱚᱨᱮ ᱫᱚ ᱛᱟᱦᱮᱸ ᱫᱚᱨᱠᱟᱨ᱾ ᱱᱚᱛᱮ ᱨᱮ ᱵᱟᱹᱱᱩᱜᱼᱟ, ᱪᱮᱫ ᱯᱮ ᱞᱟᱹᱭᱟ? ᱚᱱᱠᱟ ᱯᱷᱮᱴᱮ ᱞᱟᱹᱜᱤᱫ ᱛᱮᱫᱚ ᱢᱮᱱᱟᱜ ᱜᱮᱭᱟ, ᱞᱮᱠᱤᱱ ᱱᱚᱣᱟ ᱤᱞ ᱨᱮᱭᱟᱜ ᱡᱟᱦᱟᱸ ᱛᱤᱱᱟᱹᱜ ᱢᱚᱡᱟ ᱢᱮᱱᱟᱜᱼᱟ ᱥᱮ, ᱱᱚᱨᱢᱟᱞ ᱛᱮᱫᱚ ᱚᱱᱠᱟ ᱢᱚᱡᱟ ᱵᱟᱭ ᱵᱩᱡᱷᱟᱹᱜᱼᱟ᱾ ᱟᱹᱰᱤ ᱥᱮᱬᱟ ᱜᱮᱭᱟ ᱱᱚᱣᱟ ᱢᱟᱭᱟ᱾ ᱭᱟ, ᱱᱩᱱᱟᱹᱜ ᱥᱮᱬᱟ ᱦᱟᱸ ᱱᱚᱰᱮ, ᱱᱚᱣᱟ ᱢᱟ ᱢᱚᱛᱞᱚᱵ ᱠᱤ ᱞᱩᱛᱩᱨ ᱵᱷᱩᱜᱟᱹᱜ ᱨᱮ ᱵᱟᱭ ᱵᱚᱞᱚᱱ ᱠᱟᱱᱟ᱾ ᱥᱟᱹᱨᱤ ᱥᱟᱹᱨᱤ ᱫᱚᱢᱮ ᱢᱚᱴᱟ ᱚᱱᱟ ᱫᱷᱟᱨᱮ ᱫᱚ, ᱦᱮᱸ, ᱵᱟᱱᱟᱨ ᱫᱷᱟᱨᱮ ᱜᱮ ᱢᱚᱴᱟ ᱚᱱᱟ ᱫᱚ᱾ ᱧᱮᱞ ᱯᱮ, ᱚᱱᱛᱚᱨ ᱧᱮᱞ ᱯᱮ ᱱᱚᱣᱟ ᱨᱮᱭᱟᱜ, ᱱᱚᱣᱟ ᱧᱮᱞ ᱯᱮ ᱱᱚᱜᱼᱚᱭ, ᱟᱨ ᱱᱚᱣᱟ ᱧᱮᱞ ᱯᱮ ᱱᱚᱜᱼᱚᱭ, ᱛᱤᱱᱟᱹᱜ ᱥᱮᱬᱟ, ᱦᱮᱸ, ᱪᱤᱠᱟᱹᱛᱮ ᱵᱚᱞᱚᱱᱟ? ᱪᱮᱫ ᱮᱢ ᱠᱟᱹᱢᱤᱭᱮᱫ ᱛᱮ? ᱨᱟᱱᱩ ᱜᱩᱨᱤᱡ᱾ ᱱᱚᱣᱟ ᱫᱚ ᱨᱟᱱᱩ ᱵᱮᱱᱟᱜᱼᱟ ᱦᱟᱸᱜ, ᱱᱚᱣᱟ ᱨᱮ ᱨᱟᱱ ᱠᱟᱹᱡ ᱮ ᱞᱟᱜᱟᱣᱮᱫᱟ, ᱡᱟᱹᱲᱤ ᱵᱩᱴᱤ ᱨᱟᱱ᱾ ᱪᱮᱫ ᱨᱟᱱ ᱠᱟᱱᱟ? ᱪᱮᱫ ᱨᱮᱦᱮᱫ ᱠᱚ ᱞᱟᱜᱟᱣᱮᱫᱟ? ᱟᱹᱰᱤ ᱠᱤᱪᱷᱩ᱾ ᱟᱪᱪᱷᱟ, ᱟᱢ ᱛᱤᱱᱟᱹᱜ ᱫᱤᱱ ᱠᱷᱚᱱ ᱨᱟᱱᱩᱢ ᱵᱮᱵᱥᱟᱭᱮᱫ ᱛᱟᱦᱮᱱᱟ, ᱚᱱᱟ ᱞᱟᱹᱭ ᱠᱚ ᱢᱮ ᱞᱟᱦᱟ᱾ ᱤᱧ? ᱦᱳᱭ᱾ 10 ᱵᱚᱪᱷᱚᱨ ᱜᱟᱱ ᱦᱩᱭᱮᱱᱟ᱾ 10 ᱵᱚᱪᱷᱚᱨ ᱠᱷᱚᱱ ᱨᱟᱱᱩᱢ ᱵᱮᱵᱥᱟᱭᱮᱫ ᱛᱟᱦᱮᱱᱟ? ᱦᱮᱸ᱾ 10 ᱵᱚᱪᱷᱚᱨ ᱠᱷᱚᱱ ᱵᱮᱥᱤ ᱜᱮ? ᱪᱮᱫᱟᱜ ᱵᱟᱝ, ᱟᱢ ᱟᱹᱣᱨᱤ ᱡᱚᱱᱢᱚᱜ ᱠᱷᱚᱱ᱾ ᱦᱳᱭ ᱛᱚ᱾ ᱤᱧ ᱟᱹᱣᱨᱤ ᱡᱚᱱᱢᱚ ᱠᱷᱚᱱ, ᱢᱟᱱᱮ ᱠᱤ 22-25 ᱵᱚᱪᱷᱚᱨ ᱞᱟᱦᱟ ᱠᱷᱚᱱ ᱜᱮ, ᱢᱟᱱᱮ ᱦᱟᱸᱜ᱾ ᱨᱟᱱᱩ ᱠᱟᱜᱼᱟ ᱞᱮ᱾ ᱩᱱ ᱠᱷᱚᱱ ᱱᱩᱭ ᱨᱟᱱᱩᱭᱮᱫ ᱛᱟᱦᱮᱱᱟ᱾ ᱤᱱᱟᱹ ᱯᱚᱨᱮ ᱱᱚᱣᱟ ᱨᱮᱭᱟᱜ ᱡᱟᱭᱜᱟ ᱫᱚ ᱟᱡᱤᱡ ᱜᱤᱫᱽᱨᱟᱹᱭ ᱮᱢᱟᱫᱮᱭᱟ, ᱡᱚᱠᱤ ᱤᱧ ᱡᱷᱤ, ᱡᱚᱠᱤ ᱤᱧ ᱵᱚᱰᱚᱧ ᱦᱚᱦᱚᱣᱟᱭᱟ᱾ ᱦᱳᱭ᱾ ᱤᱱᱟᱹ ᱯᱚᱨᱮ ᱩᱱᱤᱭᱟᱜ ᱡᱟᱭᱜᱟ ᱦᱚᱸ ᱚᱠᱚᱭ ᱦᱟᱛᱟᱣ, ᱚᱱᱟ ᱫᱚ ᱞᱟᱹᱭ ᱢᱩᱥᱠᱤᱞ ᱜᱮᱭᱟ᱾ ᱦᱚᱸ᱾ ᱞᱟᱦᱟ ᱫᱚ ᱟᱢ ᱠᱤᱰᱩ ᱦᱟᱴᱮᱢ ᱪᱟᱞᱟᱜ ᱛᱟᱦᱮᱱᱟ? ᱦᱚᱸ, ᱦᱟᱺᱰᱤ ᱠᱚ, ᱨᱟᱱᱩ ᱠᱚ᱾ ᱪᱮᱫ ᱛᱮᱢ ᱪᱟᱞᱟᱜ ᱛᱟᱦᱮᱱᱟ? ᱛᱟᱲᱟᱢ ᱛᱮ᱾ ᱟᱫᱚ ᱜᱟᱹᱰᱤ ᱜᱮ ᱵᱟᱹᱱᱩᱜ ᱫᱚ ᱩᱱ ᱫᱚ᱾ ᱛᱟᱲᱟᱢ᱾ ᱚ, 5-6 ᱜᱟᱱ ᱦᱩᱭᱩᱜᱼᱟ, 5-6 ᱠᱤᱞᱳᱢᱤᱴᱟᱨ ᱜᱟᱱ᱾ ᱛᱟᱲᱟᱢ ᱛᱮᱜᱮ ᱪᱟᱞᱟᱜ ᱢᱮ, ᱛᱟᱲᱟᱢ ᱛᱮᱜᱮ ᱦᱤᱡᱩᱜ ᱢᱮ᱾ ᱱᱮᱛᱟᱨ ᱜᱟᱹᱰᱤ ᱫᱚ᱾ ᱚ, ᱛᱤᱨᱮᱢ ᱩᱰᱩᱠᱚᱜ ᱛᱟᱦᱮᱱᱟ ᱱᱚᱰᱮ ᱠᱷᱚᱱ ᱫᱚ ᱥᱮᱛᱟᱜ? ᱥᱮᱛᱟᱜ ᱜᱮ᱾ ᱚ, ᱟᱨ ᱛᱤᱨᱮ ᱦᱟᱸᱰᱮ ᱠᱷᱚᱱᱮᱢ ᱨᱩᱣᱟᱹᱲ ᱛᱟᱦᱮᱱᱟ? ᱵᱮᱲᱟ ᱦᱟᱹᱥᱩᱨᱚᱜᱼᱟ᱾ ᱚ, ᱚᱲᱟᱜ ᱥᱮᱴᱮᱨ ᱛᱮ ᱟᱹᱭᱩᱵᱚᱜ ᱛᱟᱦᱮᱱᱟ? ᱟᱹᱭᱩᱵᱚᱜᱼᱟ, ᱧᱤᱫᱟᱹᱜᱼᱟ᱾ ᱵᱟᱢ ᱵᱚᱛᱚᱨᱚᱜ ᱛᱟᱦᱮᱱᱟ ᱦᱚᱨ ᱵᱤᱨ ᱠᱚᱨᱮ? ᱟᱫᱚ ᱩᱱᱟᱹᱜ ᱦᱚᱲ ᱜᱮᱞᱮ ᱪᱟᱞᱟᱜ ᱫᱚ᱾ ᱟᱪᱪᱷᱟ᱾ ᱟᱫᱚᱢ ᱪᱤᱠᱟᱹᱭᱟ ᱵᱟᱢ ᱵᱮᱵᱥᱟ ᱞᱮᱠᱷᱟᱱ? ᱚᱠᱟᱨᱮᱢ ᱴᱟᱠᱟᱭᱟ ᱵᱟᱝ? ᱦᱳᱭ, ᱪᱮᱫ ᱛᱮᱢ ᱯᱩᱭᱥᱟᱹ? ᱢᱤᱫ ᱦᱚᱲ ᱜᱮᱢ ᱠᱚᱭᱚᱜ ᱠᱟᱭᱟ, ᱤᱧ ᱦᱚᱸᱛᱚ ᱡᱟᱶᱟᱭ ᱪᱟᱹᱠᱨᱤ ᱛᱟᱦᱮᱱ, ᱟᱫᱚ ᱩᱱᱤ ᱜᱮᱢ ᱠᱚᱭᱚᱜ ᱠᱟᱭᱟ᱾ ᱟᱨ ᱱᱤᱛ ᱦᱚᱸ ᱦᱚᱯᱚᱱ᱾ ᱟᱸᱡᱚᱢ ᱵᱟᱲᱟ ᱠᱮᱫ ᱜᱮ ᱵᱤᱸᱰᱟᱹ ᱞᱟᱛᱟᱨ ᱠᱚᱨᱮ ᱯᱩᱭᱥᱟᱹ ᱠᱚᱫᱚ ᱩᱠᱩ ᱠᱟᱜ ᱛᱟᱦᱮᱱᱟ᱾ ᱦᱳᱭ, ᱪᱤᱠᱟᱹᱛᱮᱢ ᱯᱟᱲᱦᱟᱣᱮᱭᱟ? ᱵᱩᱞ ᱦᱚᱲ, ᱦᱟᱺᱰᱤ ᱯᱟᱹᱣᱨᱟᱹ ᱧᱩ ᱦᱚᱲᱮ ᱛᱟᱦᱮᱱᱟ, ᱩᱱᱤ ᱫᱚ ᱵᱟᱠᱥᱟ ᱠᱚᱨᱮ ᱫᱚ ᱵᱟᱭ ᱡᱷᱤᱡ ᱛᱟᱢᱟ᱾ ᱦᱳᱭ᱾ ᱟᱫᱚ ᱵᱤᱸᱰᱤ ᱞᱟᱛᱟᱨ ᱨᱤᱧ ᱫᱚᱦᱚᱭᱟ᱾ ᱤᱱᱟᱹᱠᱷᱟᱱ ᱚᱸᱰᱮ ᱠᱷᱚᱱ ᱫᱚ ᱵᱟᱭ ᱠᱩᱢᱵᱽᱲᱩᱭᱟ? ᱚᱸᱰᱮ ᱠᱷᱚᱱ ᱫᱚ ᱪᱤᱠᱟᱹᱛᱮᱧ ᱵᱟᱰᱟᱭᱟ ᱱᱚᱰᱮ ᱯᱩᱭᱥᱟᱹᱭ ᱫᱚᱦᱚ ᱟᱠᱟᱫ? ᱚᱱᱠᱟ᱾ ᱟᱪᱪᱷᱟ, ᱟᱪᱪᱷᱟ᱾ ᱚᱱᱠᱟᱧ ᱫᱚᱦᱚᱭ ᱛᱮ ᱩᱱᱤ ᱜᱤᱫᱽᱨᱟᱹᱭ ᱦᱤᱡᱩᱜ ᱛᱤᱧᱟ ᱤᱭᱟᱹ ᱠᱷᱚᱱᱟᱜ, ᱜᱷᱟᱴᱥᱤᱞᱟᱹ ᱠᱷᱚᱱᱟᱜ, "ᱮᱭ ᱭᱳ ᱯᱩᱭᱥᱟᱹ?" "ᱦᱚᱸ, ᱱᱟᱜᱼᱟᱭ ᱵᱮᱴᱟ᱾" ᱚ᱾ ᱚᱱᱠᱟ᱾ ᱟᱨ ᱧᱩ ᱦᱚᱲ ᱴᱷᱮᱱ ᱠᱤ ᱯᱩᱭᱥᱟᱹ ᱛᱟᱦᱮᱱᱟ? ᱵᱟᱝ ᱛᱟᱦᱮᱱᱟ᱾ ᱤᱧ ᱵᱟᱹᱧ ᱧᱩᱭ ᱛᱮ ᱜᱤᱫᱽᱨᱟᱹᱭ ᱯᱟᱲᱦᱟᱣᱮᱱ ᱛᱮ ᱱᱤᱛᱮ ᱡᱟᱦᱟᱸ ᱛᱤᱱ ᱩᱰᱟᱹᱝ ᱜᱮᱥᱮ ᱪᱟᱹᱠᱨᱤ ᱱᱚᱠᱨᱤ᱾ ᱚᱱᱠᱟ ᱦᱟᱺᱰᱤ ᱫᱚ ᱟᱹᱰᱤ ᱤᱭᱟᱹ ᱡᱤᱱᱤᱥ ᱠᱟᱱ ᱜᱮᱭᱟ᱾ ᱛᱚ ᱚᱱᱟ ᱠᱷᱟᱹᱛᱤᱨ ᱛᱮ ᱦᱟᱺᱰᱤ ᱠᱚ, ᱯᱟᱹᱨᱣᱟᱹ ᱠᱚ ᱵᱮᱥᱤ ᱟᱞᱚᱯᱮ ᱧᱩᱭᱟ, ᱧᱩᱭ ᱨᱮᱦᱚᱸ ᱯᱮ ᱞᱤᱢᱤᱴ ᱨᱮᱭᱟᱜ᱾ ᱦᱳᱭ, ᱞᱤᱢᱤᱴ ᱨᱮᱭᱟᱜ ᱧᱩᱭ ᱯᱮ, ᱵᱮᱥᱤ ᱫᱚ ᱟᱞᱚᱯᱮ ᱧᱩᱭᱟ᱾ ᱵᱷᱤᱸᱰᱤ ᱞᱟᱛᱟᱨ ᱨᱤᱧ ᱯᱩᱭᱥᱟᱹᱧ ᱫᱚᱦᱚ ᱞᱮᱫ ᱛᱮ ᱜᱤᱫᱽᱨᱟᱹ ᱵᱮᱱᱟᱣᱮᱱ ᱛᱤᱧᱟ, ᱟᱨ ᱵᱟᱠᱷᱟᱱ ᱫᱚ ᱚᱠᱟᱨᱮ? ᱠᱚᱲᱟ ᱢᱟᱭ ᱵᱩᱞ ᱠᱚᱜ, ᱦᱟᱲᱟᱢ ᱛᱤᱧ ᱢᱟ᱾ ᱟᱫᱚ ᱩᱱᱤ ᱛᱚ ᱪᱟᱹᱠᱨᱤ ᱛᱟᱦᱮᱱᱟ, ᱩᱱᱤ ᱛᱚ ᱯᱩᱭᱥᱟᱹᱭ ᱠᱟᱢᱟᱣᱮᱫ ᱛᱟᱦᱮᱱ ᱫᱚ᱾ ᱯᱩᱭᱥᱟᱹ ᱢᱟᱭ ᱠᱟᱢᱟᱣ ᱜᱮ, ᱟᱫᱚ ᱠᱤᱨᱤᱧ ᱡᱚᱢᱟᱞᱮ, ᱮᱢᱟᱱᱟᱞᱮ, ᱦᱟᱱᱟ ᱱᱟᱣᱟ ᱛᱮᱢ ᱪᱟᱵᱟᱭ᱾ ᱮᱢ ᱫᱚᱭ ᱮᱢᱟᱭ ᱜᱮᱭᱟ, ᱥᱚᱛᱮ ᱨᱮ ᱤᱭᱟᱹ ᱛᱟᱦᱮᱱ ᱛᱟᱭ ᱠᱷᱟᱱ ᱟᱡᱟᱜ ᱦᱟᱛ ᱨᱮ᱾ ᱦᱮᱸ᱾ ᱦᱮᱸ᱾ ᱟᱨ ᱵᱟᱠᱷᱟᱱ ᱫᱚ ᱵᱟᱭ ᱮᱢᱟᱭᱟ? ᱟᱨ ᱵᱟᱠᱷᱟᱱ ᱫᱚ ᱵᱟᱭ ᱮᱢᱟᱭᱟ᱾ ᱮᱢᱚᱜ ᱢᱟ ᱥᱟᱱᱟᱭᱮ ᱠᱟᱱ, ᱟᱫᱚ ᱟᱨ ᱠᱚ ᱨᱮᱡᱮ ᱫᱚ, ᱤᱧ ᱫᱚ ᱦᱤᱨᱚᱢ ᱪᱮᱛᱟᱱ ᱨᱤᱧ ᱡᱟᱶᱟᱭ ᱞᱮᱱ ᱫᱚ᱾ ᱦᱮᱸ, ᱚᱱᱠᱟ ᱵᱟᱨ ᱮᱨᱟ ᱫᱚ ᱢᱩᱥᱠᱤᱞ ᱜᱮᱭᱟ, ᱟᱞᱚᱯᱮ ᱵᱟᱨ ᱮᱨᱟᱜᱼᱟ᱾ ᱦᱳᱭ, ᱵᱟᱨᱭᱟ ᱵᱟᱹᱦᱩ ᱟᱞᱚᱯᱮ ᱟᱹᱜᱩ ᱵᱟᱲᱟ ᱠᱚᱣᱟ ᱛᱤᱥ ᱦᱚᱸ ᱟᱯᱮ ᱠᱚ᱾ ᱵᱟᱨ ᱮᱨᱟ ᱫᱚ ᱥᱚᱝᱥᱟᱨ ᱫᱚ ᱨᱟᱹᱯᱩᱫᱚᱜ ᱜᱮᱭᱟ᱾ ᱦᱳᱭ, ᱪᱟᱹᱠᱨᱤ ᱛᱟᱢ, ᱡᱟᱦᱟᱸ ᱛᱟᱢ, ᱡᱟᱦᱟᱸ ᱛᱤᱱᱟᱹᱜ ᱫᱟᱲᱮ ᱠᱚᱲᱟ ᱜᱮ ᱦᱩᱭᱮᱱ᱾ ᱦᱮᱸ, ᱴᱟᱠᱟ ᱯᱩᱭᱥᱟᱹᱢ ᱠᱟᱢᱟᱣ ᱨᱮᱦᱚᱸ ᱵᱟᱹᱦᱩ ᱫᱚ ᱟᱞᱚᱢ ᱟᱹᱜᱩ, ᱢᱤᱫᱴᱟᱝ ᱵᱟᱹᱦᱩ ᱠᱷᱚᱱ ᱵᱟᱹᱦᱩ ᱫᱚ ᱟᱞᱚᱢ ᱟᱹᱜᱩ᱾ ᱦᱳᱭ, ᱟᱨ ᱡᱟᱦᱟᱸᱭ ᱠᱚ ᱯᱩᱭᱥᱟᱹ ᱵᱟᱯᱮ ᱫᱚᱦᱚ ᱫᱟᱲᱮᱭᱟᱜ ᱠᱟᱱᱟ, ᱱᱚᱝᱠᱟ ᱜᱮ ᱵᱤᱸᱰᱤ ᱞᱟᱛᱟᱨ, ᱜᱟᱸᱰᱚ ᱞᱟᱛᱟᱨ ᱠᱚᱨᱮ ᱩᱠᱩ ᱵᱟᱲᱟᱭ ᱛᱮ ᱯᱩᱭᱥᱟᱹ ᱠᱚ ᱫᱚᱦᱚᱭ ᱛᱟᱵᱚᱱ ᱯᱮ᱾ ᱥᱮ ᱪᱮᱫ ᱞᱮᱠᱟ? ᱵᱟᱠᱷᱟᱱ ᱫᱚ ᱜᱤᱫᱽᱨᱟᱹ ᱫᱚ ᱪᱤᱠᱟᱹᱛᱮ? ᱵᱟᱠᱥᱟ ᱢᱟᱭ ᱡᱷᱤᱡ ᱛᱟᱢ ᱫᱚ᱾ ᱦᱳᱭ, ᱵᱟᱠᱥᱟ ᱢᱟ ᱡᱷᱤᱡᱟᱭ᱾ ᱛᱮ ᱤᱫᱤ ᱫᱚᱭ᱾ ᱦᱳᱭ, ᱦᱳᱭ᱾ ᱵᱤᱸᱰᱤ ᱞᱟᱛᱟᱨ ᱨᱮ ᱫᱚᱦᱚ ᱠᱟᱛᱮᱧ ᱤᱭᱟᱹ ᱞᱮᱫᱼᱟ, ᱯᱞᱟᱥᱴᱤᱠ ᱨᱤᱧ ᱫᱚᱦᱚᱭᱟ, ᱵᱟᱠᱷᱟᱱ ᱢᱟ ᱦᱩᱭᱩᱜ ᱫᱚ᱾ ᱦᱳᱭ᱾ ᱚᱱᱠᱟ ᱠᱟᱛᱮ ᱥᱟᱫᱷᱟᱨᱚᱱ ᱡᱤᱱᱤᱥ᱾ ᱥᱟᱫᱷᱟᱨᱚᱱ ᱡᱤᱱᱤᱥ ᱫᱚ ᱵᱟᱝ ᱠᱟᱱᱟ, ᱠᱷᱮᱞ ᱟᱞᱚᱯᱮ ᱢᱚᱱᱮᱭᱟ ᱡᱚᱛᱚ ᱦᱚᱲ ᱜᱮ, ᱥᱟᱹᱨᱤ ᱠᱟᱛᱷᱟᱧ ᱞᱟᱹᱭ ᱫᱟ ᱤᱧ᱾ ᱦᱮᱸ, ᱴᱷᱤᱠ ᱜᱮᱭᱟ, ᱤᱱᱟᱹᱜ ᱠᱟᱛᱷᱟ ᱜᱮ᱾ ᱟᱨᱚ ᱦᱤᱡᱩᱜ ᱠᱟᱱ ᱴᱟᱭᱤᱢ ᱨᱮ ᱟᱨᱚ ᱚᱱᱠᱟ ᱜᱮ ᱢᱤᱫ ᱵᱟᱨ ᱞᱮᱠᱪᱟᱨ ᱮᱢᱟ ᱯᱮᱭᱟ ᱱᱩᱭ ᱵᱩᱲᱦᱤ ᱦᱟᱸᱜ᱾ ᱥᱮ ᱪᱮᱫ ᱛᱟᱢ? ᱧᱩᱛᱩᱢ ᱪᱮᱫ ᱛᱟᱢ? ᱧᱩᱛᱩᱢ ᱠᱟᱹᱡ ᱞᱟᱹᱭ ᱧᱚᱜ ᱢᱮ᱾ ᱫᱷᱟᱱᱤ ᱢᱟᱱᱰᱤ᱾ ᱚ, ᱧᱩᱛᱩᱢ ᱛᱟᱭ ᱫᱷᱟᱱᱤ ᱢᱟᱱᱰᱤ᱾ ᱛᱚ ᱡᱚᱛᱚ ᱦᱚᱲ ᱵᱟᱲᱟᱭ ᱠᱟᱜ ᱯᱮ, ᱱᱮᱛᱟᱨ ᱫᱚ ᱚᱠᱟ ᱥᱮᱱ ᱦᱚᱸ ᱵᱟᱭ ᱪᱟᱞᱟᱜ ᱠᱟᱱᱟ, ᱞᱮᱠᱤᱱ ᱡᱟᱦᱟᱸ ᱛᱤᱥ ᱠᱚᱨᱮ ᱱᱤᱛᱚᱜ ᱫᱚᱧ ᱵᱩᱰᱷᱤᱭᱮᱱ ᱫᱚ᱾ ᱦᱳᱭ, ᱱᱤᱛᱚᱜ ᱫᱚᱭ ᱵᱩᱰᱷᱤᱭᱮᱱᱟ᱾ ᱚᱱᱟᱜᱮ ᱡᱟᱦᱟᱸ ᱛᱤᱥ ᱠᱚᱨᱮ ᱚᱲᱟᱜ ᱨᱮ ᱱᱤᱛᱚᱜ ᱫᱚ ᱚᱲᱟᱜ ᱤᱧ ᱦᱚᱨᱦᱚᱭᱮᱫᱼᱟ᱾ ᱦᱳᱭ, ᱡᱟᱦᱟᱸ ᱛᱤᱥ ᱠᱚᱨᱮ ᱟᱯᱮ ᱠᱚ ᱥᱟᱢᱟᱝ ᱨᱮᱧ ᱟᱹᱜᱩᱭᱟ ᱟᱨ ᱢᱤᱫ ᱵᱟᱨ ᱠᱟᱛᱷᱟᱧ ᱨᱚᱲ ᱦᱚᱪᱚᱭᱟ ᱱᱚᱝᱠᱟ ᱜᱮ, ᱛᱟᱠᱤ ᱟᱯᱮ ᱠᱚᱦᱚᱸ ᱥᱮᱫᱟᱭ ᱠᱟᱛᱷᱟᱭ ᱞᱟᱹᱭ ᱵᱟᱲᱟ ᱟᱯᱮ, ᱥᱮᱫᱟᱭ ᱢᱟᱹᱱᱢᱤ ᱟᱞᱮ ᱪᱤᱠᱟᱹ ᱛᱮᱠᱚ ᱟᱹᱥᱩᱞ ᱞᱮᱱ ᱛᱟᱦᱮᱱ, ᱛᱤᱱᱟᱹᱜ ᱠᱚᱥᱴᱚ ᱛᱮᱠᱚ ᱟᱹᱥᱩᱞᱚᱜ ᱠᱟᱱ ᱛᱟᱦᱮᱱᱟ ᱢᱮᱱᱛᱮ᱾ ᱚᱱᱠᱟ᱾ ᱴᱷᱤᱠ, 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 ᱴᱷᱤᱠ᱾ ᱫᱚ, ᱫᱚ, ᱫᱚᱦᱚᱭ ᱫᱚ᱾ ᱡᱚᱢᱟᱜ ᱞᱮ ᱮᱠᱫᱚᱢ ᱪᱟᱞ ᱨᱤᱧ ᱫᱚᱦᱚ ᱞᱮᱫᱼᱟ᱾ ᱪᱟᱞ ᱨᱮᱦᱚᱸᱢ ᱫᱚᱦᱚ ᱞᱮᱫᱼᱟ? ᱦᱚᱸ, ᱪᱟᱞ ᱨᱤᱧ ᱫᱚᱦᱚ ᱞᱮᱫᱼᱟ᱾ ᱟᱪᱪᱷᱟ᱾ ᱪᱮᱫᱟᱜ ᱱᱟ ᱯᱚᱞᱟᱥᱴᱤ ᱟᱛᱮ ᱵᱩᱨᱫᱷᱤ ᱠᱟᱛᱮ ᱥᱟᱹᱨᱤ ᱵᱟᱥᱛᱚᱵᱤ᱾ ᱮᱠᱫᱚᱢ ᱟᱢ ᱵᱟᱵᱟ ᱢᱟ 5 ᱨᱮ ᱚᱞᱚᱜ ᱠᱟᱱᱟᱭ, ᱦᱮᱸ᱾ ᱟᱨ ᱩᱱᱤ ᱦᱚᱸᱭ ᱧᱮᱞ ᱟᱠᱟᱫ ᱤᱧᱟᱹᱜ ᱴᱟᱠᱟ, ᱮᱭ ᱚᱠᱟᱨᱮᱢ ᱫᱚᱦᱚ ᱠᱮᱫ? ᱮ ᱵᱮᱴᱟ, ᱟᱨ ᱪᱟᱞ ᱨᱤᱧ ᱫᱚᱦᱚ ᱠᱟᱜᱼᱟ᱾ ᱮᱠᱫᱚᱢ ᱯᱟᱹᱨᱥ ᱤᱭᱟᱹ ᱨᱮ ᱫᱚᱦᱚ ᱠᱟᱜ ᱟᱹᱧ ᱚᱸᱰᱮ, ᱚᱱᱮᱧ ᱴᱷᱤᱠᱟᱹ ᱠᱟᱜᱼᱟ᱾ ᱡᱟᱦᱟᱸ ᱥᱮᱱ ᱵᱟᱝ ᱟᱹᱛᱤᱧᱟ, ᱦᱚᱭᱟᱭ ᱮᱢᱟᱱᱟᱭ, ᱦᱚᱭ ᱵᱟᱹᱨᱰᱩ ᱫᱟᱜᱟᱭ, ᱩᱱ ᱥᱚᱢᱚᱭ ᱫᱚᱧ ᱠᱚᱭᱚᱜ ᱠᱟᱜᱼᱟ᱾ ᱟᱨ ᱨᱮᱸᱜᱮᱡ ᱜᱮ ᱫᱚᱞᱮ ᱚᱲᱟᱜ ᱫᱚ᱾ ᱚᱱᱠᱟ ᱠᱚᱥᱴᱚ ᱤᱧ ᱫᱚ ᱫᱚᱢᱮᱧ ᱧᱮᱞ ᱟᱠᱟᱫ ᱪᱮᱫ ᱱᱟ᱾ ᱪᱚ, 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 ᱦᱩᱭᱱᱟ ᱥᱮ ᱵᱟᱝᱜᱮ? ᱪᱚ ᱛᱚᱵᱮ᱾ ᱜᱟᱹᱰᱤ ᱪᱟᱹᱞᱩ ᱫᱚᱭ ᱵᱟᱲᱟᱭᱟ, ᱰᱚᱵᱚᱞ ᱥᱴᱮᱱᱰ ᱫᱚ ᱵᱟᱭ ᱵᱟᱲᱟᱭᱟ᱾ ᱵᱟᱲᱟᱭ ᱜᱮᱭᱟ, ᱵᱟᱹᱧ ᱫᱟᱲᱮᱭᱟᱜᱼᱟ᱾ ᱢᱟᱥᱮ, ᱢᱟᱥᱮ, ᱫᱮ, ᱢᱟᱥᱮ ᱪᱮᱥᱴᱟ ᱢᱮ᱾ ᱢᱟᱥᱮ, ᱢᱟᱥᱮ ᱪᱮᱥᱴᱟ ᱢᱮ᱾ ᱰᱚᱵᱚᱞ ᱥᱴᱮᱱᱰ ᱞᱟᱹᱜᱤᱫ ᱫᱚ ᱴᱨᱤᱠᱥ ᱫᱚᱨᱠᱟᱨᱚᱜᱼᱟ, ᱫᱟᱲᱮ ᱫᱚ ᱵᱟᱝᱜᱮ᱾ ᱢᱟ, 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 ᱞᱚᱜᱚᱱ, ᱞᱚᱜᱚᱱ, ᱢᱟᱥᱮ, ᱢᱟᱥᱮ, ᱢᱟᱥᱮ᱾ ᱢᱟ, ᱢᱟ, ᱞᱚᱜᱚᱱ, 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 ᱢᱟᱥᱮ, ᱢᱟ᱾ ᱭᱟ, ᱜᱮᱞᱟᱭᱟᱢ ᱛᱚᱵᱮ ᱛᱚᱢ ᱫᱟᱲᱮᱭᱟᱜᱼᱟ, ᱢᱟ᱾ ᱪᱮᱫᱟᱜ ᱯᱮ ᱯᱚᱥᱲᱟᱧ ᱠᱟᱱᱟ? ᱦᱚᱸ, ᱠᱷᱮᱞ ᱢᱮ, ᱠᱷᱮᱞ ᱢᱮ, ᱦᱚᱸ᱾ ᱵᱤᱞᱤ ᱠᱟᱱᱟ᱾ ᱯᱟᱠᱚᱴᱟᱜ ᱫᱮᱥᱮ, ᱯᱟᱠᱚᱴᱟᱜ, ᱯᱟᱠᱚᱴᱟᱜ᱾ ᱧᱩᱨ ᱦᱚᱪᱚᱧᱟᱢ, ᱩᱱᱟᱹᱜ ᱤᱭᱟᱹ ᱫᱚ ᱟᱞᱚᱢ ᱦᱤᱡᱩᱜᱼᱟ᱾ ᱯᱷᱤᱭᱟᱹᱨᱤ᱾ ᱟᱹᱰᱤ ᱪᱮᱦᱨᱟ ᱱᱚᱜᱼᱚᱭ ᱤᱧ ᱠᱷᱚᱱ ᱦᱚᱸ ᱵᱷᱟᱜᱮ ᱵᱷᱟᱜᱮᱭᱟᱜ ᱱᱩᱭ ᱫᱚ ᱥᱟᱵ᱾ ᱫᱟᱲᱮ ᱱᱮ, ᱟᱹᱰᱤ ᱦᱟᱱᱮ ᱧᱮᱞ ᱯᱮ, ᱤᱧ ᱠᱷᱚᱱ ᱦᱚᱸ ᱵᱷᱟᱜᱮᱭᱟᱜ ᱠᱟᱱᱟ, ᱱᱩᱭ ᱦᱚᱸ ᱮᱠᱞᱟ ᱜᱮ ᱡᱚᱢ ᱥᱟᱱᱟᱭᱮ ᱠᱟᱱᱟ᱾ ᱚᱱᱟᱜᱮ ᱤᱢᱟᱹᱧ ᱢᱮ᱾ ᱤᱧ ᱦᱚᱸ ᱵᱤᱥᱣᱟᱥ ᱵᱟᱭ ᱮᱢᱟᱫᱤᱧᱟ᱾ ᱱᱚᱣᱟ ᱫᱟᱨᱮ ᱨᱮᱱᱟᱜ ᱫᱚ ᱦᱩᱰᱤᱧ ᱦᱩᱰᱤᱧᱟᱜ ᱜᱮ ᱥᱤᱵᱤᱞ ᱠᱟᱱᱟ᱾ ᱟᱨ ᱦᱩᱰᱤᱧ ᱦᱩᱰᱤᱧᱟᱜ ᱨᱮᱜᱮ ᱯᱟᱠᱚᱴ ᱠᱟᱱᱟ, ᱡᱮᱢᱚᱱ ᱠᱤ ᱱᱚᱜᱼᱚᱭ᱾ ᱱᱚᱣᱟ ᱫᱚ ᱯᱩᱨᱟᱹ ᱦᱩᱰᱤᱧ ᱦᱩᱰᱤᱧᱟᱜ ᱠᱟᱱᱟ, ᱦᱮᱸ᱾ ᱱᱚᱣᱟ ᱯᱩᱨᱟᱹ ᱯᱟᱠᱚᱴ ᱠᱟᱱᱟ᱾ ᱩᱱᱤ ᱦᱟᱲᱟᱢᱮᱢ ᱧᱮᱞ ᱠᱟᱫᱮᱭᱟ ᱥᱮ ᱵᱟᱝ? ᱦᱮᱸ? ᱯᱩᱨᱟᱹ ᱢᱮᱫ ᱛᱮᱫᱚ ᱵᱟᱢ ᱧᱮᱞ ᱠᱟᱫᱟ ᱥᱮ ᱛᱤᱥ ᱦᱚᱸ? ᱧᱮᱞᱮ ᱢᱮ᱾ ᱱᱚᱣᱟ ᱡᱟᱦᱟᱸ ᱱᱤᱢ ᱫᱟᱨᱮ ᱢᱮᱱᱟᱜᱼᱟ, ᱱᱚᱰᱮ ᱜᱮᱞᱮ ᱛᱚᱯᱟ ᱞᱮᱫ ᱛᱟᱦᱮᱱᱟ ᱟᱨ ᱱᱤᱛᱚᱜ ᱱᱤᱢ ᱫᱟᱨᱮ ᱫᱟᱨᱮ ᱠᱟᱱᱟ᱾ ᱟᱫᱚ ᱟᱹᱰᱤ ᱞᱟᱦᱟ ᱨᱮᱭᱟᱜ ᱠᱟᱛᱷᱟ ᱠᱟᱱᱟ᱾ ᱱᱚᱣᱟ ᱫᱚ ᱞᱟᱜᱽ ᱵᱷᱟᱜᱽ 10-15 ᱥᱟᱞ ᱞᱟᱦᱟ ᱨᱮᱭᱟᱜ ᱠᱟᱛᱷᱟ ᱠᱟᱱᱟ᱾ ᱟᱢ ᱫᱚ ᱩᱱ ᱫᱚ ᱛᱟᱲᱟᱢ ᱦᱚᱸᱢ ᱥᱮᱬᱟ ᱟᱠᱟᱫ ᱛᱟᱦᱮᱱᱟ ᱥᱮ ᱵᱟᱝ ᱜᱮ? ᱩᱱᱟᱹᱜ ᱜᱤᱫᱽᱨᱟᱹ ᱨᱮᱭᱟᱜ ᱠᱟᱛᱷᱟ ᱠᱟᱱᱟ᱾ ᱥᱴᱟᱱᱴ ᱫᱚ ᱢᱤᱫᱴᱟᱝ ᱠᱟᱞᱟ ᱠᱟᱱᱟ, ᱡᱚᱛᱚ ᱦᱚᱲ ᱫᱚ ᱫᱟᱨᱟᱭ ᱛᱮᱫᱚ ᱵᱟᱝ ᱜᱟᱱᱚᱜᱼᱟ, ᱟᱨ ᱱᱚᱣᱟ ᱨᱮᱫᱚ ᱫᱟᱲᱮ ᱦᱚᱸ ᱵᱟᱭ ᱞᱟᱜᱟᱜᱼᱟ᱾ ᱧᱮᱞ ᱯᱮ, ᱤᱧ ᱦᱚᱸ ᱛᱚ ᱵᱮᱥᱤ ᱢᱟ ᱵᱟᱹᱧ ᱢᱚᱴᱟ, ᱨᱚᱜᱟ ᱫᱷᱟᱨᱟ ᱜᱮ᱾ ᱧᱮᱞ ᱯᱮ ᱪᱮᱫ ᱞᱮᱠᱟ ᱰᱟᱵᱚᱞ ᱥᱴᱮᱱᱰ ᱤᱧ ᱞᱟᱜᱟᱣᱮᱫᱟ᱾ ᱚᱱᱠᱟ ᱯᱮ ᱥᱟᱵ ᱠᱮᱭᱟ, ᱠᱷᱟᱹᱞᱤ ᱱᱚᱰᱮ ᱡᱳᱨ ᱛᱮ ᱞᱮᱵᱮᱫ ᱯᱮ, ᱜᱟᱹᱰᱤ ᱟᱡ ᱛᱮᱜᱮ ᱪᱮᱛᱟᱱ ᱨᱟᱠᱟᱵᱼᱟ᱾ ᱧᱮᱞ ᱯᱮ ᱱᱚᱜᱼᱚᱭ ᱴᱨᱟᱭ᱾ ᱢᱟ᱾ ᱥᱟᱵ ᱢᱮ, ᱥᱟᱵ ᱢᱮ ᱛᱚ᱾ ᱚᱱᱟ ᱠᱚᱨᱮ ᱞᱟᱰᱮᱭᱮᱱᱟ᱾ ᱦᱚ, ᱦᱚ, ᱦᱚ᱾ ᱡᱚᱵ᱾ ᱟᱨ ᱢᱤᱫᱴᱟᱝ ᱜᱟᱫᱨᱩᱢ ᱧᱟᱢ ᱛᱟᱞᱟᱝ ᱢᱮ, ᱛᱟᱠᱤ ᱱᱚᱣᱟ ᱛᱮᱞᱟᱝ ᱡᱚᱫ ᱯᱟᱨᱪᱷᱟ ᱫᱟᱲᱮᱭᱟᱜ ᱢᱟ᱾ ᱱᱚᱣᱟ ᱡᱟᱦᱟᱸ ᱜᱟᱹᱰᱤ ᱯᱮ ᱧᱮᱞ ᱮᱫᱟ ᱥᱮ, ᱱᱚᱣᱟ ᱫᱚ 10 ᱵᱚᱪᱷᱚᱨ ᱠᱷᱚᱱ ᱵᱟᱭ ᱥᱟᱯᱷᱟ ᱟᱠᱟᱱᱟ᱾ 10 ᱵᱚᱪᱷᱚᱨ ᱠᱷᱚᱱ ᱵᱟᱝ ᱥᱟᱯᱷᱟ ᱟᱠᱟᱱᱟ ᱱᱚᱣᱟ ᱜᱟᱹᱰᱤ᱾ ᱱᱚᱣᱟ ᱫᱚ ᱠᱟᱛᱷᱟ ᱨᱮᱭᱟᱜ ᱠᱟᱱᱟ, ᱱᱚᱣᱟ ᱫᱚ ᱠᱟᱛᱷᱟ᱾ ᱱᱚᱣᱟ ᱡᱟᱦᱟᱸ ᱜᱟᱹᱰᱤ ᱯᱮ ᱧᱮᱞ ᱮᱫᱟ, 10 ᱵᱚᱪᱷᱚᱨ ᱠᱷᱚᱱ ᱵᱟᱝ ᱥᱟᱯᱷᱟ ᱟᱠᱟᱱᱟ, ᱠᱟᱛᱷᱟ ᱨᱮᱭᱟᱜ ᱞᱟᱹᱭ ᱞᱮᱠᱷᱟᱱ ᱫᱚ᱾ ᱥᱟᱹᱨᱤ ᱜᱮ, ᱢᱚᱛᱞᱚᱵ, ᱟᱹᱰᱤ ᱫᱤᱱ ᱠᱷᱚᱱ ᱜᱮ ᱵᱟᱭ ᱥᱟᱯᱷᱟ ᱟᱠᱟᱱᱟ᱾ ᱟᱨ ᱛᱮᱦᱮᱧ ᱚᱱᱟ ᱠᱷᱟᱹᱛᱤᱨ ᱢᱚᱱᱮ ᱦᱩᱭᱱᱟ ᱠᱤ ᱪᱚᱞᱚ ᱟᱯᱮ ᱠᱚᱧ ᱥᱮᱭᱟᱨ ᱟᱯᱮᱭᱟ, ᱥᱟᱶᱛᱮ ᱜᱟᱹᱰᱤ ᱦᱚᱸᱧ ᱥᱟᱯᱷᱟ ᱛᱚᱨᱟᱭᱟ᱾ ᱛᱮᱦᱮᱧᱟᱜ ᱯᱞᱮᱱᱤᱝ ᱚᱠᱟ ᱥᱮᱱ ᱦᱚᱸ ᱵᱟᱹᱱᱩᱜᱼᱟ, ᱚᱱᱟ ᱠᱷᱟᱹᱛᱤᱨ ᱜᱮ᱾ ᱥᱟᱹᱨᱫᱤ ᱥᱟᱯᱷᱟ ᱴᱟᱭᱤᱢ ᱨᱮᱜᱮ ᱠᱟᱨᱮᱱᱴ ᱦᱚᱸ ᱪᱟᱞᱟᱣᱮᱱᱟ᱾ ᱪᱮᱫ ᱯᱮ ᱞᱟᱹᱭᱟ? ᱠᱟᱨᱮᱱᱴ ᱦᱮᱡ ᱞᱮᱱᱜᱮ ᱵᱟᱫ ᱵᱟᱹᱠᱤᱭᱟᱜ ᱠᱟᱹᱢᱤ ᱠᱚᱨᱟᱣ ᱦᱩᱭᱩᱜᱼᱟ᱾ ᱞᱟᱜᱽᱵᱷᱟᱜᱽ ᱥᱟᱵᱚᱱ ᱯᱟᱨᱪᱟ ᱦᱩᱭ ᱠᱟᱱᱟ, ᱠᱷᱟᱹᱞᱤ ᱯᱨᱮᱥᱟᱨ ᱢᱟᱨ ᱞᱮᱠᱷᱟᱱ ᱜᱮ ᱥᱟᱯᱷᱟᱜᱼᱟ ᱵᱟᱫ ᱵᱟᱹᱠᱤ ᱫᱚ ᱦᱟᱸᱜ᱾ ᱛᱚ ᱜᱟᱹᱰᱤ ᱦᱩᱭ ᱠᱟᱱᱟ ᱠᱚᱢᱯᱞᱤᱴ ᱨᱮᱰᱤ ᱟᱨ ᱞᱟᱜᱽᱵᱷᱟᱜᱽ ᱠᱟᱹᱢᱤ ᱪᱟᱵᱟᱭᱮᱱᱟ᱾ ᱟᱹᱰᱤ ᱫᱤᱱ ᱠᱷᱚᱱ ᱥᱟᱯᱷᱟ ᱥᱟᱯᱷᱟ ᱨᱮᱭᱟᱜ ᱯᱨᱳᱜᱨᱟᱢ ᱛᱟᱦᱮᱸ ᱠᱟᱱᱟ, ᱞᱮᱠᱤᱱ ᱥᱟᱯᱷᱟ ᱜᱮ ᱵᱟᱹᱧ ᱫᱟᱲᱮᱭᱟᱜ ᱠᱟᱱ ᱛᱟᱦᱮᱱᱟ᱾ ᱜᱟᱹᱰᱤ ᱥᱟᱯᱷᱟ ᱠᱚᱢᱯᱞᱤᱴ ᱮᱱᱟ, ᱱᱤᱛᱚᱜ ᱛᱩᱯᱩ ᱦᱩᱭᱩᱜᱼᱟ᱾ ᱪᱤᱠᱟᱹᱛᱮ ᱱᱤᱛᱚᱜ ᱨᱮᱜᱮ ᱛᱩᱯᱩ ᱠᱚᱜ ᱦᱩᱭᱩᱜᱼᱟ᱾ ᱟᱨ ᱛᱮᱦᱮᱧᱟᱜ ᱯᱨᱳᱜᱨᱟᱢ ᱫᱚ ᱠᱳᱱᱳ ᱠᱷᱟᱥ ᱵᱟᱹᱱᱩᱜᱼᱟ, ᱚᱲᱟᱜ ᱨᱮᱜᱮ ᱛᱮᱦᱮᱧ ᱫᱚᱧ ᱛᱟᱦᱮᱱᱟ ᱦᱟᱸᱜ᱾ ᱟᱨ ᱡᱟᱦᱟᱱᱟᱜ ᱠᱚ ᱡᱩᱫᱤᱧ ᱪᱤᱠᱟᱹᱭ ᱠᱷᱟᱱ ᱢᱟᱯᱮ ᱴᱷᱤᱠᱟᱹ ᱧᱟᱢ ᱜᱮᱭᱟ ᱦᱤᱡᱩᱜ ᱠᱟᱱ ᱵᱞᱚᱜ ᱨᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱛᱟᱵᱚᱱ ᱯᱮ᱾ ᱵᱟᱱᱟᱨ ᱨᱮᱜᱮ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ᱾ ᱟᱨ ᱡᱩᱫᱤ ᱵᱮᱥᱤ ᱜᱮᱯᱮ, ᱡᱟᱹᱥᱛᱤ ᱜᱮᱯᱮ ᱠᱩᱥᱤᱭᱟᱜᱼᱟ ᱭᱟ ᱯᱷᱤᱨ ᱟᱯᱮᱭᱟᱜ ᱥᱟᱡᱮᱥᱚᱱ ᱠᱚ ᱢᱮᱱᱟᱜ ᱛᱟᱯᱮ ᱛᱚ ᱠᱚᱢᱮᱱᱴ ᱠᱟᱛᱮ ᱯᱮ ᱚᱞ ᱫᱟᱲᱮᱭᱟᱜᱼᱟ᱾ ᱟᱨ ᱤᱧ ᱦᱚᱸ ᱱᱟᱯᱟᱭ ᱜᱮ ᱢᱤᱱᱟᱹᱧᱟ, ᱟᱯᱮ ᱦᱚᱸ ᱱᱟᱯᱟᱭ ᱜᱮ ᱛᱟᱦᱮᱱ ᱯᱮ ᱟᱨ ᱡᱚᱛᱚ ᱠᱤᱪᱷᱩ ᱱᱟᱯᱟᱭ ᱜᱮ᱾ ᱵᱟᱫ ᱵᱟᱹᱠᱤ ᱡᱩᱫᱤ ᱡᱟᱹᱥᱛᱤ ᱜᱮ ᱤᱧᱟᱹᱜ ᱪᱮᱱᱮᱞ ᱯᱮ ᱠᱩᱥᱤᱭᱟᱜ ᱠᱟᱱᱟ ᱛᱚᱵᱮ ᱥᱟᱵᱥᱠᱨᱟᱭᱤᱵ ᱠᱟᱜ ᱛᱟᱵᱚᱱ ᱯᱮ᱾ ᱡᱟᱦᱟᱸᱭ ᱠᱚᱯᱮ ᱱᱟᱣᱟ ᱜᱮ ᱠᱷᱟᱱ ᱪᱮᱱᱮᱞ ᱠᱚ ᱥᱟᱵᱥᱠᱨᱟᱭᱤᱵ ᱠᱟᱜ ᱛᱤᱧ ᱯᱮ᱾ ᱴᱷᱤᱠ ᱜᱮᱭᱟ, ᱛᱚ ᱯᱷᱤᱨ ᱵᱟᱭ ᱵᱟᱭ᱾